ᱟᱠᱟᱥᱵᱟᱱᱤ ᱠᱳᱞᱠᱟᱛᱟ ᱨᱮᱭᱟᱜ ᱜᱤᱛᱟᱧᱡᱚᱞᱤ ᱩᱪᱷᱟᱹᱱ ᱛᱟᱞᱢᱟ ᱠᱷᱚᱱ 456.6 ᱢᱤᱴᱟᱨ ᱨᱮ ᱮᱦᱚᱵ ᱮᱱᱟ ᱛᱮᱦᱮᱧᱟᱜ ᱥᱟᱱᱛᱟᱲᱤ ᱟᱠᱷᱲᱟ᱾ ᱛᱮᱦᱮᱧᱟᱜ ᱥᱟᱱᱛᱟᱲᱤ ᱟᱠᱷᱲᱟ ᱨᱮᱭᱟᱜ ᱮᱛᱚᱦᱚᱵ ᱨᱮᱫᱚ ᱟᱸᱡᱚᱢ ᱛᱟᱵᱚᱱ ᱯᱮ ᱤᱛᱤ ᱢᱩᱨᱢᱩ ᱟᱨ ᱥᱟᱶᱛᱮᱱ ᱠᱚᱣᱟᱜ ᱥᱚᱦᱨᱟᱭ ᱥᱮᱨᱮᱧ᱾ ᱥᱮᱨᱮᱧ ᱨᱮᱫᱚ ᱤᱛᱤ ᱢᱩᱨᱢᱩ᱾ ᱛᱟᱹᱛᱤ ᱠᱷᱟᱹᱰᱤ ᱥᱟᱹᱲᱤ ᱫᱟᱫᱟ ᱵᱟᱹᱧ ᱵᱟᱸᱫᱮᱭᱟ᱾ ᱤᱛᱤ ᱢᱩᱨᱢᱩ ᱟᱨ ᱥᱟᱶᱛᱮᱱ ᱠᱚᱣᱟᱜ ᱥᱚᱦᱨᱟᱭ ᱥᱮᱨᱮᱧ ᱯᱮ ᱟᱸᱡᱚᱢ ᱠᱮᱫ ᱛᱟᱵᱚᱱᱟ᱾ ᱥᱮᱨᱮᱧ ᱨᱮᱫᱚᱭ ᱛᱟᱦᱮᱸ ᱞᱮᱱᱟ ᱤᱛᱤ ᱢᱩᱨᱢᱩ᱾ ᱟᱨ ᱢᱤᱫ ᱜᱷᱟᱹᱲᱤᱡ ᱛᱟᱭᱚᱢ ᱠᱷᱚᱵᱚᱨ᱾ ᱟᱠᱟᱥᱵᱟᱱᱤ ᱠᱳᱞᱠᱟᱛᱟ, ᱠᱷᱚᱵᱚᱨ ᱯᱟᱲᱦᱟᱣ ᱫᱚ ᱤᱧ ᱚᱵᱚᱱᱤᱠᱟᱱᱛᱚ ᱢᱩᱨᱢᱩ᱾ ᱯᱩᱨᱩᱫᱷᱩᱞ ᱵᱤᱡᱮᱯᱤ ᱞᱤᱰᱟᱨ ᱟᱨ ᱢᱟᱨᱟᱝ ᱢᱚᱱᱛᱨᱤ ᱢᱟᱱᱚᱛᱟᱱ ᱱᱚᱨᱮᱱᱫᱨᱚ ᱢᱳᱫᱤ ᱞᱟᱹᱭ ᱟᱠᱟᱫᱟᱭ, ᱢᱚᱦᱟᱨᱟᱥᱴᱨᱚ ᱱᱚᱝᱠᱟᱱ ᱢᱤᱫᱴᱟᱝ ᱯᱚᱱᱚᱛ ᱡᱟᱦᱟᱸ ᱨᱮ ᱡᱷᱚᱛᱚᱢ ᱠᱷᱚᱱᱟᱜ ᱡᱟᱹᱥᱛᱤ ᱥᱚᱡᱷᱮ ᱠᱟᱹᱣᱰᱤ ᱞᱟᱲᱪᱟᱲᱚᱜᱼᱟ᱾ ᱚᱱᱟ ᱯᱚᱱᱚᱛ ᱨᱮ ᱱᱟᱣᱟ ᱩᱰᱟᱹᱱ ᱵᱚᱱᱫᱚᱨ ᱮᱠᱥᱯᱨᱮᱥᱣᱮ ᱛᱮᱭᱟᱨᱚᱜ ᱠᱟᱱᱟ᱾ ᱚᱱᱟ ᱥᱟᱶ ᱥᱟᱶᱛᱮ ᱢᱤᱢᱤᱫ ᱰᱚᱡᱚᱱ ᱠᱷᱚᱱᱟᱜ ᱰᱷᱮᱨ ᱵᱚᱱᱫᱮ ᱵᱷᱟᱨᱚᱛ ᱮᱠᱥᱯᱨᱮᱥ ᱟᱨ 100 ᱪᱮᱛᱟᱱ ᱴᱮᱥᱚᱱ ᱨᱮᱭᱟᱜ ᱩᱛᱱᱟᱹᱣ ᱦᱩᱭ ᱟᱠᱟᱱᱟ᱾ ᱛᱮᱦᱮᱧ ᱢᱚᱦᱟᱨᱟᱥᱴᱨᱚ ᱨᱮᱭᱟᱜ ᱪᱚᱱᱫᱨᱚᱯᱩᱨ ᱡᱮᱞᱟ ᱨᱮᱭᱟᱜ ᱪᱤᱢᱩᱨ ᱨᱮ ᱵᱟᱪᱷᱱᱟᱣ ᱯᱨᱚᱪᱟᱨ ᱞᱟᱹᱭᱛᱮ ᱵᱷᱟᱥᱚᱱ ᱮᱢᱮᱫ ᱛᱟᱦᱮᱸ ᱠᱟᱱᱟ ᱢᱟᱨᱟᱝ ᱢᱚᱱᱛᱨᱤ᱾ ᱩᱱᱤ ᱫᱚ ᱟᱨᱦᱚᱸᱭ ᱞᱟᱹᱭ ᱠᱟᱫᱟ, ᱥᱚᱭᱟᱵᱤᱱ ᱟᱨᱡᱚᱱ ᱮᱫ ᱠᱟᱱ ᱦᱚᱲ ᱠᱚ 5000 ᱴᱟᱠᱟ ᱠᱟᱛᱮ ᱠᱟᱹᱣᱰᱤ ᱥᱚᱯᱚᱦᱚᱫ ᱠᱚ ᱮᱢᱟ ᱠᱚ ᱠᱟᱱᱟ ᱚᱸᱰᱮᱱ ᱥᱚᱨᱠᱟᱨ᱾ ᱠᱚᱝᱜᱨᱮᱥ ᱟᱜ ᱥᱚᱜ ᱥᱮᱴᱮᱡ ᱠᱟᱛᱮ ᱢᱟᱱᱚᱛᱟᱱ ᱢᱳᱫᱤᱭ ᱞᱟᱹᱭ ᱠᱟᱫᱟ, ᱪᱤᱢᱩᱨ ᱟᱨ ᱪᱚᱱᱫᱨᱚᱯᱩᱨ ᱡᱮᱞᱟ ᱨᱮ ᱱᱚᱠᱥᱟᱞ ᱯᱚᱱᱛᱷᱤ ᱠᱟᱹᱢᱤ ᱦᱚᱨᱟ ᱦᱚᱛᱮᱛᱮ ᱩᱛᱱᱟᱹᱣ ᱡᱟᱸᱜᱮ ᱥᱤᱨᱡᱟᱹᱣ ᱞᱮᱱᱟ᱾ ᱛᱚᱵᱮ ᱵᱤᱡᱮᱯᱤ ᱟᱢᱚᱞ ᱨᱮ ᱚᱱᱟ ᱮᱞᱟᱠᱟ ᱨᱮ ᱱᱟᱣᱟ ᱱᱟᱣᱟ ᱠᱚᱞ ᱠᱟᱹᱨᱠᱷᱟᱱᱟ ᱛᱮᱭᱟᱨ ᱨᱟᱠᱟᱵ ᱟᱠᱟᱱᱟ᱾ ᱨᱟᱥᱴᱨᱚᱯᱚᱛᱤ ᱢᱟᱱᱚᱛᱤᱭᱟᱹ ᱫᱨᱚᱯᱚᱫᱤ ᱢᱩᱨᱢᱩ ᱯᱮ ᱢᱟᱦᱟ ᱨᱮ ᱥᱟᱸᱜᱷᱟᱨ ᱨᱮ ᱛᱮᱦᱮᱧ ᱠᱮᱱᱫᱨᱚ ᱥᱟᱥᱤᱛ ᱚᱧᱪᱚᱞ ᱫᱟᱫᱨᱟ ᱟᱨ ᱱᱚᱜᱚᱨ ᱦᱟᱵᱮᱞᱤ ᱥᱟᱶᱛᱮ ᱫᱚᱢᱚᱱ ᱫᱤᱭᱩ ᱥᱟᱸᱜᱷᱟᱨ ᱮ ᱢᱚᱦᱰᱟᱜᱼᱟ᱾ ᱥᱟᱸᱜᱷᱟᱨ ᱨᱮᱭᱟᱜ ᱯᱳᱭᱞᱳ ᱠᱷᱮᱯ ᱨᱮ ᱩᱱᱤ ᱫᱚ ᱡᱟᱢᱯᱩᱨ ᱮᱵᱷᱤᱭᱟᱨᱤ ᱜᱚᱵᱷᱚᱨᱱᱢᱮᱱᱴ ᱤᱧᱡᱤᱱᱤᱭᱟᱨᱤᱝ ᱠᱚᱞᱮᱡᱽ ᱥᱟᱶᱛᱮ ᱫᱚᱢᱚᱱ ᱨᱮᱭᱟᱜ ᱱᱤᱯᱴ ᱠᱮᱢᱯᱟᱥ ᱦᱤᱨᱤ ᱨᱮᱭᱟᱜ ᱠᱟᱛᱷᱟ᱾ ᱫᱚᱥᱟᱨ ᱦᱤᱞᱳᱜ ᱥᱤᱞᱵᱷᱟᱥᱟ ᱨᱮ ᱱᱟᱢᱳ Medical Education and Research Institute ᱦᱤᱨᱤ ᱨᱮᱭᱟᱜ ᱠᱟᱹᱢᱤ ᱦᱚᱨᱟᱭ ᱢᱮᱱᱟᱜ ᱟᱠᱟᱫ ᱛᱟᱭᱟ᱾ ᱚᱱᱟ ᱪᱷᱟᱰᱟ ᱡᱩᱫᱟᱹ ᱡᱩᱫᱟᱹ ᱥᱮᱪᱮᱫ ᱛᱟᱞᱢᱟ ᱨᱮᱱ ᱢᱟᱪᱮᱫ ᱟᱨ ᱯᱟᱹᱴᱷᱩᱣᱟᱹ ᱠᱚ ᱥᱟᱶᱛᱮ ᱢᱚᱛ ᱮᱯᱮᱢ ᱪᱟᱯᱟᱞ ᱦᱩᱭᱩᱜᱼᱟ ᱩᱱᱤᱭᱟᱜ᱾ ᱡᱷᱟᱱᱰᱟ ᱪᱚᱠ ᱵᱤᱨᱫᱟᱹᱜᱟᱲ ᱩᱰᱷᱟᱹᱣ ᱥᱟᱶ ᱥᱟᱶᱛᱮ ᱥᱤᱞᱵᱷᱟᱥᱟ ᱨᱮ ᱢᱤᱫᱴᱟᱝ ᱡᱚᱢᱮᱞᱟᱭ ᱨᱮ ᱵᱷᱟᱥᱚᱱ ᱮᱢ ᱨᱮᱭᱟᱜ ᱠᱟᱛᱷᱟ ᱢᱮᱱᱟᱜᱼᱟ ᱨᱟᱥᱴᱨᱚᱯᱚᱛᱤᱭᱟᱜ᱾ ᱡᱷᱟᱲᱠᱷᱚᱸᱰ ᱵᱤᱫᱷᱟᱱ ᱥᱚᱵᱷᱟ ᱨᱮᱭᱟᱜ ᱯᱳᱭᱞᱳ ᱠᱷᱮᱯ ᱨᱮᱭᱟᱜ 43 ᱜᱚᱴᱟᱝ ᱟᱥᱚᱱ ᱨᱮ ᱜᱟᱯᱟ ᱵᱷᱳᱴ ᱟᱛᱟᱝ ᱨᱮᱭᱟᱜ ᱥᱟᱱᱟᱢ ᱞᱮᱠᱟᱱ ᱥᱟᱹᱛ ᱥᱟᱯᱲᱟᱣ ᱦᱩᱭ ᱯᱩᱨᱟᱹᱣ ᱟᱠᱟᱱᱟ᱾ ᱜᱟᱯᱟ ᱵᱷᱳᱴ ᱟᱛᱟᱝᱚᱜᱼᱟ᱾ ᱱᱟᱭ ᱱᱟᱯᱟᱭ ᱛᱮ ᱵᱷᱳᱴ ᱟᱛᱟᱝ ᱠᱟᱹᱢᱤ ᱦᱚᱨᱟ ᱥᱩᱥᱟᱹᱨ ᱞᱟᱹᱜᱤᱫ ᱛᱮ ᱟᱹᱰᱤ ᱠᱚᱰᱨᱟ ᱫᱩᱜ ᱫᱟᱨᱟᱢ ᱵᱮᱵᱚᱥᱛᱷᱟ ᱥᱟᱯᱲᱟᱣ ᱟᱠᱟᱱᱟ᱾ ᱯᱚᱪᱷᱤᱢ ᱥᱤᱝᱵᱷᱩᱢ, ᱞᱟᱛᱮᱦᱟᱨ, ᱜᱩᱢᱞᱟ, ᱞᱳᱦᱟᱨᱫᱟᱜᱟ, ᱜᱟᱨᱣᱟ ᱡᱮᱞᱟ ᱨᱮᱭᱟᱜ 225 ᱜᱚᱴᱟᱝ ᱵᱩᱛᱷ ᱪᱮᱛᱟᱱ ᱵᱟᱹᱲᱛᱤ ᱱᱚᱡᱚᱨ ᱫᱚᱦᱚ ᱟᱠᱟᱱᱟ᱾ ᱯᱚᱱᱚᱛ ᱨᱮ ᱢᱳᱴ 15,344 ᱜᱚᱴᱟᱝ ᱵᱩᱛᱷ ᱢᱮᱱᱟᱜᱼᱟ᱾ 200 ᱠᱳᱢᱯᱟᱱᱤ ᱠᱷᱚᱱᱟᱜ ᱡᱟᱹᱥᱛᱤ ᱫᱩᱜ ᱫᱟᱨᱟᱢ ᱵᱟᱦᱤᱱᱤ ᱱᱟᱭ ᱱᱟᱯᱟᱭ ᱛᱮ ᱵᱷᱳᱴ ᱠᱟᱹᱢᱤ ᱦᱚᱨᱟ ᱥᱩᱥᱟᱹᱨ ᱞᱟᱹᱜᱤᱫ ᱵᱟᱦᱟᱞᱤ ᱦᱩᱭ ᱟᱠᱟᱱᱟ᱾ ᱯᱳᱭᱞᱳ ᱠᱷᱮᱯ ᱨᱮ 73 ᱡᱚᱱᱟ ᱛᱤᱨᱞᱟᱹ ᱦᱟᱞᱚᱛ 683 ᱡᱚᱱᱟ ᱯᱨᱟᱨᱛᱷᱤ ᱦᱮᱯᱨᱟᱣ ᱨᱮ ᱢᱮᱱᱟᱜ ᱟᱠᱟᱫ ᱠᱚᱣᱟ᱾ ᱢᱳᱴ ᱵᱷᱳᱴᱟᱨ ᱠᱚᱣᱟᱜ ᱞᱮᱠᱷᱟ 1 ᱠᱟᱨᱳᱲ 37 ᱞᱟᱠᱷ ᱠᱷᱚᱱᱟᱜ ᱰᱷᱮᱨ᱾ ᱞᱟᱹᱭ ᱛᱚᱨᱟ ᱞᱮᱠ ᱠᱟᱱᱟ, ᱱᱤᱭᱟᱹ ᱪᱟᱸᱫᱚ ᱨᱮᱭᱟᱜ 20 ᱢᱟᱹᱦᱤᱛ ᱦᱤᱞᱳᱜ ᱥᱟᱨᱮᱡ 38 ᱜᱚᱴᱟᱝ ᱟᱥᱚᱱ ᱨᱮ ᱵᱷᱳᱴ ᱟᱛᱟᱝᱚᱜᱼᱟ᱾ ᱱᱚᱛᱮ ᱯᱚᱱᱚᱛ ᱨᱮᱭᱟᱜ ᱛᱩᱨᱩᱭ ᱜᱚᱴᱟᱝ ᱵᱤᱫᱷᱟᱱ ᱥᱚᱵᱷᱟ ᱟᱥᱚᱱ ᱨᱮᱭᱟᱜ ᱫᱚᱦᱲᱟ ᱵᱟᱪᱷᱱᱟᱣ ᱨᱮ ᱜᱟᱯᱟ ᱵᱷᱳᱴ ᱟᱛᱟᱝ ᱨᱮᱭᱟᱜ ᱥᱟᱱᱟᱢ ᱞᱮᱠᱟᱱ ᱥᱟᱯᱲᱟᱣ ᱠᱟᱹᱢᱤ ᱦᱚᱨᱟ ᱢᱩᱪᱟᱹᱫᱚᱜ ᱦᱚᱨ ᱨᱮ᱾ ᱠᱳᱪᱵᱤᱦᱟᱨ ᱨᱮᱭᱟᱜ ᱥᱤᱛᱟᱭ, ᱟᱞᱤᱯᱩᱨ ᱫᱩᱣᱟᱨ ᱨᱮᱭᱟᱜ ᱢᱟᱫᱟᱨᱤᱦᱟᱴ, ᱩᱛᱛᱚᱨ 24 ᱯᱚᱨᱜᱚᱱᱟ ᱨᱮᱱᱟᱜ ᱱᱚᱭᱦᱟᱴᱤ ᱟᱨ ᱦᱟᱲᱣᱟ, ᱯᱚᱪᱷᱤᱢ ᱢᱮᱫᱤᱱᱤᱯᱩᱨ ᱨᱮᱭᱟᱜ ᱢᱮᱫᱤᱱᱯᱩᱨ ᱟᱨ ᱵᱟᱸᱠᱩᱲᱟ ᱨᱮᱭᱟᱜ ᱛᱟᱞᱰᱟᱝᱨᱟ ᱵᱤᱫᱷᱟᱱ ᱥᱚᱵᱷᱟ ᱨᱮ᱾ 15,22,000 ᱠᱷᱚᱱᱟᱜ ᱡᱟᱹᱥᱛᱤ ᱵᱷᱳᱴᱟᱨ 42 ᱡᱚᱱᱟ ᱯᱨᱟᱨᱛᱷᱤᱭᱟᱜ ᱢᱚᱞᱚᱝ ᱠᱚ ᱵᱟᱪᱷᱟᱣᱟ᱾ ᱱᱟᱭ ᱱᱟᱯᱟᱭ ᱛᱮ ᱵᱷᱳᱴ ᱟᱛᱟᱝ ᱠᱟᱹᱢᱤ ᱦᱚᱨᱟ ᱥᱩᱥᱟᱹᱨ ᱞᱟᱹᱜᱤᱫ ᱛᱮ ᱟᱹᱰᱤ ᱠᱚᱰᱨᱟ ᱫᱩᱜ ᱫᱟᱨᱟᱢ ᱵᱮᱵᱚᱥᱛᱷᱟ ᱥᱟᱯᱲᱟᱣ ᱟᱠᱟᱱᱟ᱾ ᱢᱳᱴ 108 ᱠᱳᱢᱯᱟᱱᱤ ᱠᱮᱱᱫᱨᱤᱭᱚ ᱵᱟᱦᱤᱱᱤ ᱥᱟᱶᱛᱮ ᱠᱩᱭᱤᱠ ᱨᱮᱥᱯᱚᱱᱥ ᱴᱤᱢ ᱟᱨ ᱯᱚᱱᱚᱛ ᱯᱩᱞᱤᱥ ᱨᱮᱱ ᱵᱟᱦᱤᱱᱤ ᱢᱮᱱᱟᱜ ᱟᱠᱟᱫ ᱠᱚᱣᱟ᱾ ᱯᱚᱱᱚᱛ ᱨᱮ ᱠᱷᱚᱥᱲᱟ ᱵᱷᱳᱴᱟᱨ ᱛᱟᱹᱞᱤᱠᱟ ᱛᱮᱦᱮᱧ ᱩᱪᱷᱟᱹᱱ ᱥᱚᱫᱚᱨ ᱟᱠᱟᱱᱟ᱾ ᱚᱱᱟ ᱠᱷᱚᱥᱲᱟ ᱛᱟᱹᱞᱤᱠᱟ ᱨᱮ ᱢᱳᱴ ᱵᱷᱳᱴᱟᱨ ᱠᱚᱣᱟᱜ ᱞᱮᱠᱷᱟ 7 ᱠᱟᱨᱳᱲ 44,92,453 ᱡᱚᱱᱟ᱾ ᱩᱱᱠᱩ ᱢᱩᱫᱽᱨᱮ ᱠᱚᱲᱟ ᱵᱷᱳᱴᱟᱨ ᱠᱚᱣᱟᱜ ᱞᱮᱠᱷᱟ 3 ᱠᱟᱨᱳᱲ 78,45,689 ᱡᱚᱱᱟ᱾ ᱛᱤᱨᱞᱟᱹ ᱵᱷᱳᱴᱟᱨ ᱠᱚᱣᱟᱜ ᱞᱮᱠᱷᱟ 3 ᱠᱟᱨᱳᱲ 67,44,917 ᱡᱚᱱᱟ᱾ ᱱᱤᱭᱟᱹ ᱫᱷᱟᱣ 6,28,953 ᱡᱚᱱᱟᱜ ᱧᱩᱛᱩᱢ ᱥᱮᱞᱮᱫ ᱟᱠᱟᱱᱟ᱾ ᱛᱟᱹᱞᱤᱠᱟ ᱠᱷᱚᱱᱟᱜ ᱵᱟᱫ ᱟᱠᱟᱱᱟ 4,56,854 ᱡᱚᱱᱟᱜ ᱧᱩᱛᱩᱢ᱾ ᱥᱟᱨᱵᱷᱤᱥ ᱵᱷᱳᱴᱟᱨ ᱠᱚᱣᱟᱜ ᱞᱮᱠᱷᱟ 12,952 ᱡᱚᱱᱟ᱾ ᱛᱮᱦᱮᱧ ᱠᱷᱚᱱᱟᱜ ᱜᱮ ᱠᱷᱚᱥᱲᱟ ᱵᱷᱳᱴᱟᱨ ᱛᱟᱹᱞᱤᱠᱟ ᱥᱩᱫᱷᱟᱹᱨ ᱠᱟᱹᱢᱤ ᱮᱦᱚᱵ ᱮᱱᱟ᱾ ᱪᱟᱞᱟᱜᱼᱟ 12 ᱰᱤᱥᱮᱢᱵᱚᱨ ᱦᱟᱹᱵᱤᱡ᱾ ᱡᱟᱱᱩᱣᱟᱨᱤ ᱨᱮᱭᱟᱜ 5 ᱢᱟᱹᱦᱤᱛ ᱪᱩᱲᱟᱹᱣᱱᱟ ᱵᱷᱳᱴᱟᱨ ᱛᱟᱹᱞᱤᱠᱟ ᱩᱪᱷᱟᱹᱱ ᱥᱚᱫᱚᱨᱚᱜᱼᱟ᱾ ᱫᱟᱨᱡᱤᱞᱤᱝ ᱵᱤᱨᱵᱩᱨᱩ ᱴᱚᱴᱷᱟ ᱨᱮᱱ ᱱᱟᱣᱟ ᱡᱩᱣᱟᱹᱱ ᱠᱚ ᱟᱯᱱᱟᱨ ᱛᱮ ᱛᱤᱸᱜᱩ ᱠᱮᱴᱮᱡᱚᱜ ᱞᱟᱹᱜᱤᱫ ᱛᱮ ᱯᱚᱱᱚᱛ ᱥᱚᱨᱠᱟᱨ ᱢᱤᱫᱴᱟᱝ ᱧᱩᱢᱟᱱᱟᱜ ᱯᱳᱨᱴᱟᱞ ᱮ ᱪᱟᱹᱞᱩ ᱞᱟᱹᱜᱤᱫᱚᱜ ᱠᱟᱱᱟ᱾ ᱫᱟᱨᱡᱤᱞᱤᱝ ᱨᱮ ᱛᱮᱦᱮᱧ GTA ᱦᱟᱞᱚᱜ ᱡᱩᱫᱟᱹ ᱡᱩᱫᱟᱹ ᱡᱚᱱᱚᱡᱟᱛᱤ ᱩᱱᱱᱚᱭᱚᱱ ᱯᱚᱨᱥᱚᱫ ᱨᱮᱱ ᱢᱟᱲᱛᱮ ᱠᱚ ᱥᱟᱶᱛᱮ ᱫᱩᱯᱲᱩᱵ ᱛᱟᱭᱚᱢ ᱢᱩᱠᱷᱭᱚᱢᱚᱱᱛᱨᱤ ᱢᱟᱱᱚᱛᱤᱭᱟᱹ ᱢᱚᱢᱚᱛᱟ ᱵᱟᱱᱟᱨᱡᱤ ᱱᱚᱣᱟ ᱠᱟᱛᱷᱟᱭ ᱩᱪᱷᱟᱹᱱ ᱥᱚᱫᱚᱨ ᱟᱠᱟᱫᱟ᱾ ᱚᱱᱟ ᱥᱟᱶ ᱥᱟᱶᱛᱮ ᱱᱚᱣᱟ ᱱᱟᱣᱟ ᱡᱩᱣᱟᱹᱱ ᱠᱚ ᱟᱯᱱᱟᱨ ᱛᱮ ᱛᱤᱸᱜᱩ ᱠᱮᱴᱮᱡ ᱠᱚ ᱞᱟᱹᱜᱤᱫ ᱛᱮ ᱥᱚᱨᱠᱟᱨᱤ ᱞᱮᱠᱟᱛᱮ ᱯᱩᱱ ᱜᱚᱴᱟᱝ ᱥᱠᱤᱞ ᱰᱮᱵᱷᱞᱚᱯᱢᱮᱱᱴ ᱥᱮᱱᱴᱟᱨ ᱪᱟᱹᱞᱩ ᱨᱮᱭᱟᱜ ᱠᱟᱛᱷᱟ ᱦᱚᱸᱭ ᱞᱟᱹᱭ ᱥᱚᱫᱚᱨ ᱟᱠᱟᱫᱟ᱾ ᱢᱩᱠᱷᱭᱚᱢᱚᱱᱛᱨᱤᱭ ᱞᱟᱹᱭ ᱠᱟᱫᱟ, ᱵᱤᱨᱵᱩᱨᱩ ᱴᱚᱴᱷᱟ ᱨᱮᱭᱟᱜ ᱩᱛᱱᱟᱹᱣ ᱞᱟᱹᱭᱛᱮ ᱡᱷᱚᱛᱚᱢ ᱩᱱᱱᱚᱭᱚᱱ ᱯᱚᱨᱥᱚᱫ ᱠᱚᱣᱟᱜ ᱢᱚᱛ ᱮ ᱠᱷᱚᱡ ᱟᱠᱟᱫᱼᱟ᱾ GTA chairman ᱚᱱᱤᱛ ᱛᱷᱟᱯᱟ ᱵᱤᱨᱵᱩᱨᱩ ᱴᱚᱴᱷᱟ ᱨᱮᱭᱟᱜ ᱩᱛᱱᱟᱹᱣ ᱨᱮ ᱯᱚᱱᱚᱛ ᱥᱚᱨᱠᱟᱨ ᱮ ᱥᱟᱨᱦᱟᱣ ᱟᱠᱟᱫᱮᱭᱟ᱾ ᱩᱱᱤ ᱫᱚᱭ ᱢᱮᱱ ᱠᱟᱫᱟ, ᱢᱩᱠᱷᱭᱚᱢᱚᱱᱛᱨᱤᱭᱟᱜ ᱛᱤ ᱥᱟᱵ ᱠᱟᱛᱮ ᱵᱤᱨᱵᱩᱨᱩ ᱴᱚᱴᱷᱟ ᱨᱮ ᱵᱮᱵᱽᱥᱟ ᱵᱟᱹᱱᱤᱡᱽ ᱨᱮ ᱩᱛᱱᱟᱹᱣ ᱦᱩᱭ ᱟᱠᱟᱱᱟ᱾ ᱥᱚᱨᱠᱟᱨᱟᱜ ᱩᱛᱱᱟᱹᱣ ᱱᱤᱛᱤ ᱞᱮᱠᱟᱛᱮ ᱟᱛᱳ ᱟᱛᱳ ᱨᱮ ᱦᱳᱢ ᱥᱴᱮ ᱛᱮᱭᱟᱨ ᱨᱟᱠᱟᱵ ᱟᱠᱟᱱᱟ᱾ ᱧᱩᱢ ᱩᱨᱩᱢ ᱜᱟᱭᱟᱱ ᱯᱟᱹᱨᱩᱠᱷᱤᱭᱟᱹ ᱚᱵᱷᱤᱱᱮᱛᱟ ᱢᱚᱱᱳᱡᱽ ᱢᱤᱛᱨᱚ ᱫᱚᱭ ᱵᱚᱸᱜᱟ ᱛᱟᱞᱟᱭᱮᱱᱟ᱾ ᱛᱮᱦᱮᱧ ᱟᱭᱟᱜ ᱵᱟᱥᱟ ᱚᱲᱟᱜ ᱨᱮ ᱥᱮᱛᱟᱜ ᱚᱠᱛᱮ ᱡᱤᱣᱤ ᱵᱟᱹᱛᱤ ᱤᱬᱤᱡ ᱮᱱ ᱛᱟᱭᱟ᱾ ᱩᱢᱮᱨ ᱫᱚ ᱦᱩᱭ ᱞᱮᱱ ᱛᱟᱭᱟ 86 ᱥᱮᱨᱢᱟ᱾ ᱟᱭᱢᱟ ᱫᱤᱱ ᱫᱷᱩᱨᱤᱭᱟᱹ ᱩᱱᱤ ᱫᱚ ᱵᱚᱭᱮᱥ ᱟᱱᱟᱜ ᱟᱡᱟᱨ ᱨᱮ ᱯᱟᱲᱟᱣ ᱞᱮᱱ ᱛᱟᱦᱮᱸ ᱠᱟᱱᱟ᱾ ᱢᱚᱱᱳᱡᱽ ᱢᱤᱛᱨᱚ ᱟᱭᱢᱟ ᱜᱟᱭᱟᱱ ᱠᱚ ᱢᱩᱫᱽᱨᱮ ᱧᱩᱢᱟᱱᱟᱜ ᱠᱚᱫᱚ ᱪᱟᱠ ᱵᱷᱟᱝᱜᱟ ᱢᱚᱫᱷᱩ, ᱥᱟᱡᱟᱱᱳ ᱵᱟᱜᱟᱱ, ᱪᱳᱠᱷᱮ ᱟᱝᱜᱩᱞ ᱫᱟᱫᱟ, ᱚᱞᱚᱠᱟᱱᱚᱱᱫᱟᱨ ᱯᱩᱛᱨᱚ ᱠᱚᱱᱭᱟ ᱮᱢᱟᱱ᱾ ᱛᱚᱯᱚᱱ ᱥᱤᱝ ᱟᱜ ᱥᱟᱯᱲᱟᱣ ᱵᱟᱧᱪᱷᱟᱨᱟᱢᱮᱨ ᱵᱟᱜᱟᱱ ᱯᱷᱤᱞᱢ ᱨᱮ ᱟᱭᱟᱜ ᱚᱵᱷᱤᱱᱚᱭ ᱛᱮ ᱧᱮᱧᱮᱞᱤᱭᱟᱹ ᱠᱚᱣᱟᱜ ᱢᱚᱱ ᱚᱱᱛᱚᱨᱮ ᱡᱤᱛᱟᱹᱣ ᱞᱮᱫ ᱛᱟᱦᱮᱸ ᱠᱟᱱᱟ᱾ ᱥᱚᱛᱭᱚᱡᱤᱛ ᱨᱟᱭᱟᱜ ᱜᱷᱚᱨᱮ ᱵᱟᱭᱨᱮ, ᱜᱚᱱᱚᱥᱚᱛᱨᱩ ᱞᱮᱠᱟᱱ ᱯᱷᱤᱞᱢ ᱨᱮᱦᱚᱸ ᱩᱱᱤ ᱫᱚᱭ ᱠᱟᱹᱢᱤ ᱟᱠᱟᱫᱟ᱾ ᱥᱟᱨᱦᱟᱣ ᱥᱤᱨᱯᱟᱹ ᱞᱮᱠᱟᱛᱮ ᱥᱚᱝᱜᱤᱛ ᱱᱟᱴᱚᱠ ᱮᱠᱟᱰᱮᱢᱤ ᱫᱤᱱᱵᱚᱱᱫᱷᱩ ᱯᱩᱨᱚᱥᱠᱟᱨ ᱦᱟᱞᱚᱜ ᱟᱭᱢᱟ ᱥᱤᱨᱢᱟᱹᱭ ᱦᱟᱢᱮᱴ ᱟᱠᱟᱫᱟ᱾ ᱢᱚᱱᱳᱡᱽ ᱢᱤᱛᱨᱚ ᱜᱩᱨᱮᱱ ᱠᱷᱟᱹᱛᱤᱨᱟᱜ ᱥᱤᱞᱯᱚ ᱟᱨ ᱥᱚᱝᱥᱠᱨᱤᱛᱤ ᱡᱚᱜᱚᱛ ᱨᱮ ᱠᱩᱦᱲᱟᱹ ᱧᱩᱛᱟᱹᱛ ᱨᱮ ᱴᱚᱯᱟᱨ ᱮᱱᱟ᱾ ᱛᱮᱦᱮᱧᱟᱜ ᱠᱷᱚᱵᱚᱨ ᱯᱟᱲᱦᱟᱣ ᱫᱚ ᱱᱚᱰᱮ ᱜᱮ ᱢᱩᱪᱟᱹᱫ ᱮᱱᱟ᱾ ᱟᱠᱷᱲᱟ ᱫᱚ ᱩᱪᱷᱟᱹᱱᱚᱜ ᱠᱟᱱᱟ ᱟᱠᱟᱥᱵᱟᱱᱤ ᱠᱳᱞᱠᱟᱛᱟ ᱨᱮᱭᱟᱜ ᱜᱤᱛᱟᱧᱡᱚᱞᱤ ᱩᱪᱷᱟᱹᱱ ᱛᱟᱞᱢᱟ ᱠᱷᱚᱱ᱾ ᱢᱤᱫᱴᱟᱝ ᱩᱪᱷᱟᱹᱱ᱾ ᱫᱟᱨᱟᱭ ᱠᱟᱱ ᱧᱩᱦᱩᱢ ᱢᱟᱦᱟ, ᱢᱮᱱᱮᱠ ᱱᱤᱭᱟᱹ ᱱᱚᱵᱷᱮᱢᱵᱚᱨ ᱪᱟᱸᱫᱚ ᱨᱮᱭᱟᱜ 16 ᱢᱟᱹᱦᱤᱛ, ᱟᱠᱟᱥᱵᱟᱱᱤ ᱠᱳᱞᱠᱟᱛᱟ ᱨᱮᱭᱟᱜ ᱜᱤᱛᱟᱧᱡᱚᱞᱤ ᱩᱪᱷᱟᱹᱱ ᱛᱟᱞᱢᱟ ᱠᱷᱚᱱ ᱛᱟᱨᱟᱥᱤᱧ 3 ᱴᱟᱲᱟᱝ ᱠᱷᱚᱱ ᱛᱟᱨᱟ ᱜᱷᱚᱱᱴᱟ ᱨᱮᱭᱟᱜ ᱞᱟᱭᱤᱵᱷ ᱯᱷᱳᱱ ᱤᱱ ᱟᱠᱷᱲᱟ ᱨᱮ ᱥᱴᱩᱰᱤᱭᱳ ᱨᱮ ᱥᱮᱴᱮᱨᱮ ᱛᱟᱦᱮᱱᱟ ᱰᱟᱠᱛᱟᱨ ᱯᱟᱨᱩᱞ ᱴᱩᱰᱩ᱾ ᱜᱟᱞᱢᱟᱨᱟᱣ ᱨᱮᱭᱟᱜ ᱥᱟᱛᱟᱢ ᱫᱚ ᱠᱮᱱᱥᱟᱨ᱾ ᱟᱸᱡᱚᱢᱤᱭᱟᱹ ᱠᱚᱦᱚᱸ ᱥᱚᱨᱟᱥᱚᱨᱤ ᱯᱷᱳᱱ ᱛᱮ ᱠᱩᱠᱞᱤ ᱯᱮ ᱫᱚᱦᱚ ᱫᱟᱲᱮᱭᱟᱜᱼᱟ᱾ ᱯᱷᱳᱱ ᱱᱟᱢᱵᱟᱨ ᱫᱚ 03322131342᱾ ᱯᱷᱳᱱ ᱱᱟᱢᱵᱟᱨ ᱫᱚᱦᱲᱟ ᱛᱮ ᱞᱟᱹᱭ ᱦᱩᱭᱩᱜ ᱠᱟᱱᱟ, 03322131342᱾ ᱩᱪᱷᱟᱹᱱ ᱢᱩᱪᱟᱹᱫ ᱮᱱᱟ᱾ ᱱᱤᱛᱚᱜ ᱟᱸᱡᱚᱢ ᱛᱟᱵᱚᱱ ᱯᱮ ᱫᱚᱝ ᱥᱮᱨᱮᱧ, ᱥᱮᱨᱮᱧ ᱮᱫᱟᱭ ᱞᱚᱠᱠᱷᱤᱨᱟᱢ ᱢᱩᱨᱢᱩ᱾ ᱞᱩᱛᱤ ᱛᱮᱨᱚᱢ ᱞᱮᱠᱟ ᱵᱮᱱᱟᱣᱟ, ᱞᱟᱝ ᱪᱟᱛᱟ ᱪᱮᱯᱮᱡᱟ, ᱛᱮᱦᱮᱧ ᱟᱞᱟᱝ ᱵᱟᱦᱟ ᱨᱟᱥᱟ᱾ ᱜᱟᱛᱮᱧ ᱪᱮᱯᱮᱡᱟ, ᱛᱮᱦᱮᱧ ᱟᱞᱟᱝ ᱵᱟᱦᱟ ᱨᱟᱥᱟ᱾ ᱦᱤᱸᱥᱤ ᱪᱮᱬᱮ ᱞᱮᱠᱟ ᱜᱟᱞᱟᱝᱟ, ᱞᱟᱝ ᱛᱩᱠᱟᱹ ᱯᱟᱞᱮ ᱦᱟᱫᱟ, ᱫᱤᱱ ᱨᱮᱜᱮ ᱦᱚᱥᱚᱨ ᱧᱩᱨᱩ᱾ ᱱᱮ ᱜᱟᱛᱮᱧ ᱯᱟᱞᱮ ᱱᱟᱫᱟ, ᱫᱤᱱ ᱨᱮᱜᱮ ᱦᱚᱥᱚᱨ ᱧᱩᱨᱩ᱾ ᱛᱮᱨᱚᱢ ᱞᱮᱠᱟ ᱵᱮᱱᱟᱣᱟ ᱞᱟᱝ ᱪᱟᱛᱟ ᱪᱮᱯᱮᱡᱟ, ᱛᱮᱦᱮᱧ ᱟᱞᱟᱝ ᱵᱟᱦᱟ ᱨᱟᱥᱟ᱾ ᱜᱟᱛᱮᱧ ᱪᱮᱯᱮᱡ ᱦᱟ, ᱛᱮᱦᱮᱧ ᱟᱞᱟᱝ ᱵᱟᱦᱟ ᱨᱟᱥᱟ᱾ ᱦᱤᱸᱥᱤ ᱪᱮᱬᱮ ᱞᱮᱠᱟ ᱜᱟᱞᱟᱝᱟ ᱞᱟᱝ ᱛᱩᱠᱟᱹ ᱯᱟᱞᱮ ᱱᱟᱫᱷᱟ, ᱫᱤᱱ ᱨᱮᱜᱮ ᱦᱚᱥᱚᱨ ᱧᱩᱨᱩᱜ᱾ ᱜᱟᱛᱮᱧ ᱯᱟᱞᱮ ᱱᱟᱫᱷᱟ, ᱫᱤᱱ ᱨᱮᱜᱮ ᱦᱚᱥᱚᱨ ᱧᱩᱨᱩᱜ᱾ ᱞᱩᱛᱤ ᱛᱮᱨᱚᱢ ᱞᱮᱠᱟ ᱵᱮᱱᱟᱣᱟ ᱞᱟᱝ ᱪᱟᱛᱟ ᱪᱮᱯᱮᱡᱟ, ᱛᱮᱦᱮᱧ ᱟᱞᱟᱝ ᱵᱟᱦᱟ ᱨᱟᱥᱟ᱾ ᱱᱮ ᱜᱟᱛᱮᱧ ᱪᱮᱯᱮᱡ ᱦᱮ, ᱛᱮᱦᱮᱧ ᱟᱞᱟᱝ ᱵᱟᱦᱟ ᱨᱟᱥᱟ᱾ ᱫᱚᱝ ᱥᱮᱨᱮᱧ ᱯᱮ ᱟᱸᱡᱚᱢ ᱠᱮᱫ ᱛᱟᱵᱚᱱᱟ, ᱥᱮᱨᱮᱧ ᱠᱮᱫᱟᱭ ᱞᱚᱠᱠᱷᱤᱨᱟᱢ ᱢᱩᱨᱢᱩ᱾ ᱱᱤᱭᱟᱹ ᱛᱟᱭᱚᱢ ᱟᱸᱡᱚᱢ ᱛᱟᱵᱚᱱ ᱯᱮ ᱰᱤᱡᱤᱴᱟᱞ ᱤᱱᱰᱤᱭᱟ ᱵᱟᱵᱚᱫ ᱛᱷᱩᱛᱤ, ᱛᱷᱩᱛᱤᱭᱮᱫᱟᱭ ᱵᱟᱵᱩᱨᱟᱢ ᱦᱮᱢᱵᱨᱚᱢ᱾ ᱵᱷᱟᱨᱚᱛ ᱡᱟᱠᱟᱛ ᱢᱟᱹᱱᱢᱤ ᱠᱚ ᱛᱟᱞᱟᱨᱮ ᱱᱤᱛᱚᱜ ᱫᱚ ᱢᱤᱫ ᱴᱚᱴᱷᱟ ᱠᱷᱚᱱ ᱟᱨ ᱢᱤᱫ ᱴᱚᱴᱷᱟ ᱨᱮᱱ ᱢᱟᱹᱱᱢᱤ ᱠᱚ ᱥᱟᱞᱟᱜ ᱨᱚᱲ ᱜᱟᱞᱢᱟᱨᱟᱣ, ᱱᱟᱱᱟ ᱦᱩᱱᱟᱹᱨ ᱠᱟᱹᱢᱤ ᱦᱚᱨᱟ ᱥᱟᱢᱴᱟᱣ ᱞᱟᱹᱜᱤᱫ ᱡᱳᱜᱟᱡᱳᱜᱽ ᱨᱮᱱᱟᱜ ᱵᱮᱵᱚᱥᱛᱷᱟ ᱟᱹᱰᱤ ᱜᱟᱱ ᱥᱩᱞᱩᱠ ᱛᱮ ᱜᱟᱱ ᱦᱚᱪᱚᱭᱟᱭ ᱱᱟᱦᱟᱜ ᱛᱚᱛᱛᱷᱚ ᱯᱨᱚᱡᱩᱠᱛᱤ ᱨᱮᱱᱟᱜ ᱞᱟᱦᱟᱱᱛᱤ ᱠᱷᱟᱹᱛᱤᱨ ᱜᱮ᱾ ᱟᱨ ᱱᱚᱝᱠᱟ ᱞᱮᱠᱟᱱᱟᱜ ᱵᱮᱵᱚᱥᱛᱷᱟ ᱥᱮ ᱯᱚᱨᱤᱠᱟᱴᱷᱟᱢᱳ ᱛᱟᱞᱟ ᱛᱮᱜᱮ ᱫᱷᱟᱹᱨᱛᱤ ᱨᱮᱱᱟᱜ ᱟᱹᱰᱤᱜᱟᱱ ᱛᱚᱛᱛᱷᱚ, ᱠᱷᱚᱵᱽᱨᱟ ᱠᱷᱚᱵᱚᱨ, ᱡᱳᱜᱟᱡᱳᱜᱽ ᱵᱮᱵᱚᱥᱛᱷᱟ ᱫᱚ ᱢᱟᱹᱱᱢᱤ ᱠᱚᱣᱟᱜ ᱪᱩᱯᱩᱫ ᱵᱷᱤᱛᱤᱨ ᱨᱮ ᱥᱮᱴᱮᱨ ᱟᱠᱟᱱᱟ᱾ ᱟᱨ ᱚᱱᱟ ᱠᱷᱟᱹᱛᱤᱨ ᱜᱮ ᱟᱵᱚᱭᱤᱡ ᱢᱟᱨᱟᱝ ᱢᱚᱱᱛᱨᱤ ᱰᱤᱡᱤᱴᱟᱞ ᱤᱱᱰᱤᱭᱟ ᱵᱮᱱᱟᱣ ᱨᱮᱱᱟᱜ ᱠᱩᱠᱢᱩᱭ ᱫᱤᱥᱟᱹ ᱧᱟᱢ ᱞᱮᱫᱟ᱾ ᱟᱨ ᱚᱱᱟ ᱠᱩᱠᱢᱩ ᱥᱟᱹᱨᱤ ᱦᱚᱪᱚᱭ ᱞᱟᱹᱜᱤᱫ ᱛᱮ ᱠᱩᱨᱩᱢᱩᱴᱩ ᱠᱮᱫᱟᱭ ᱩᱪᱷᱟᱹᱱ ᱞᱟᱹᱜᱤᱫ᱾ ᱟᱨ ᱚᱱᱠᱟ ᱞᱮᱠᱟ ᱛᱮᱜᱮ ᱥᱟᱹᱨᱤᱜᱮ 2015 ᱥᱟᱞ ᱨᱮᱱᱟᱜ 1 ᱡᱩᱞᱟᱭ ᱮ ᱩᱪᱷᱟᱹᱱ ᱥᱟᱹᱨᱤ ᱠᱮᱫᱟ᱾ ᱟᱫᱚ ᱢᱮᱱᱠᱷᱟᱱ ᱰᱤᱡᱤᱴᱟᱞ ᱤᱱᱰᱤᱭᱟ ᱵᱮᱱᱟᱣ ᱞᱟᱹᱜᱤᱫ ᱛᱮ ᱡᱟᱦᱟᱸ ᱠᱷᱟᱢ ᱠᱷᱩᱱᱴᱤ ᱥᱮ ᱯᱚᱨᱤᱠᱟᱴᱷᱟᱢᱳ ᱵᱟ ᱤᱱᱯᱷᱨᱟᱥᱴᱨᱟᱠᱪᱟᱨ ᱞᱟᱹᱠᱛᱤᱜ ᱠᱟᱱᱟ, ᱚᱱᱟ ᱠᱚ ᱪᱮᱫ ᱞᱮᱠᱟ ᱠᱟᱹᱢᱤ ᱦᱚᱨᱟ ᱨᱮ ᱞᱟᱜᱟᱜᱼᱟ, ᱟᱨ ᱚᱱᱟ ᱠᱚ ᱠᱟᱹᱴᱤᱡ ᱵᱚᱱ ᱜᱟᱞᱢᱟᱨᱟᱣ ᱞᱮᱜᱮ᱾ 1 ᱱᱚᱢᱵᱚᱨ ᱦᱩᱭᱩᱜ ᱠᱟᱱᱟ ᱵᱳᱭᱫᱩᱛᱤᱱ ᱡᱚᱱᱛᱨᱚᱯᱟᱛᱤ ᱛᱮᱭᱟᱨ᱾ ᱡᱟᱦᱟᱱ ᱡᱚᱱᱛᱨᱚᱯᱟᱛᱤ ᱠᱚ ᱥᱚᱨᱠᱟᱨᱟᱜ ᱞᱚᱠᱠᱷᱚ ᱢᱟᱛᱨᱟ ᱯᱩᱨᱚᱱ ᱞᱟᱹᱜᱤᱫ, ᱡᱮᱢᱚᱱ smart energy meter, micro ATMs, mobile, consumers, medical, electronics ᱥᱮ ᱪᱤᱠᱤᱛᱥᱟ ᱠᱷᱟᱹᱛᱤᱨ ᱵᱳᱭᱫᱩᱛᱤᱱ ᱥᱚᱨᱚᱧᱡᱟᱢ, ᱱᱚᱣᱟ ᱠᱚᱫᱚ ᱵᱟᱦᱨᱮ ᱠᱷᱚᱱ ᱮᱠᱫᱚᱢ ᱟᱞᱚ ᱟᱢᱫᱟᱱᱤ ᱦᱩᱭᱩᱜ ᱢᱟ, ᱡᱟᱦᱟᱸ ᱫᱚ ᱢᱤᱫ ᱠᱟᱛᱷᱟ ᱛᱮ ᱢᱮᱱᱟᱵᱚᱱ net zero import of electronics. 2 ᱱᱚᱢᱵᱚᱨ ᱦᱩᱭᱩᱜ ᱠᱟᱱᱟ ᱯᱟᱵᱽᱞᱤᱠ ᱤᱱᱴᱟᱨᱱᱮᱴ ᱮᱠᱥᱮᱥ ᱵᱮᱵᱚᱥᱛᱷᱟ, ᱡᱟᱦᱟᱸ ᱵᱮᱵᱚᱥᱛᱷᱟ ᱛᱟᱞᱟᱛᱮ 2.5 ᱞᱟᱠᱷ ᱟᱛᱳ ᱨᱮᱱᱟᱜ ᱯᱚᱧᱪᱟᱭᱮᱛ ᱥᱟᱶ ᱤᱱᱴᱟᱨᱱᱮᱴ ᱡᱳᱜᱟᱡᱳᱜᱽ ᱵᱮᱵᱚᱥᱛᱷᱟ ᱦᱩᱭᱩᱜ ᱢᱟ᱾ ᱚᱱᱟ ᱥᱟᱶᱛᱮ 1.5 ᱞᱟᱠᱷ ᱯᱳᱥᱴ ᱚᱯᱷᱤᱥ ᱨᱮ ᱤᱱᱴᱟᱨᱱᱮᱴ ᱯᱚᱨᱤᱥᱮᱵᱟ ᱧᱟᱢᱚᱜ ᱢᱟ᱾ ᱟᱨ ᱱᱚᱣᱟ ᱵᱟᱱᱟᱨ ᱠᱟᱹᱢᱤ ᱦᱚᱨᱟ ᱜᱮ ᱫᱟᱨᱟᱭ ᱠᱟᱱ 2017 ᱥᱟᱞ ᱨᱮᱱᱟᱜ ᱢᱟᱨᱪ ᱵᱷᱤᱛᱤᱨ ᱛᱮ ᱥᱤᱜᱤᱞ ᱦᱩᱭᱩᱜᱼᱟ᱾ 3 ᱱᱚᱢᱵᱚᱨ ᱦᱩᱭᱩᱜ ᱠᱟᱱᱟ ᱩᱪᱪᱚ ᱜᱚᱛᱤ ᱥᱚᱢᱯᱚᱱᱱᱚ ᱵᱨᱚᱰᱵᱮᱱᱰ ᱯᱚᱨᱤᱥᱮᱵᱟ ᱨᱮᱱᱟᱜ ᱵᱮᱵᱚᱥᱛᱷᱟ᱾ ᱱᱚᱣᱟ ᱞᱟᱹᱜᱤᱫ national optical fibre network cable ᱚᱛ ᱞᱟᱛᱟᱨ ᱛᱮ ᱛᱚᱯᱟ ᱠᱟᱛᱮ 2.5 ᱞᱟᱠᱷ ᱜᱨᱟᱢ ᱯᱚᱧᱪᱟᱭᱮᱛ ᱨᱮ ᱩᱪᱪᱚ ᱜᱚᱛᱤ ᱥᱚᱢᱯᱚᱱᱱᱚ ᱵᱨᱚᱰᱵᱮᱱᱰ ᱥᱚᱝᱡᱳᱜᱽ ᱯᱚᱨᱤᱠᱟᱴᱷᱟᱢᱳ ᱛᱮᱭᱟᱨ ᱦᱩᱭᱩᱜᱼᱟ᱾ ᱟᱨ ᱱᱚᱣᱟ ᱞᱚᱠᱠᱷᱚ ᱛᱟᱦᱮᱱᱟ ᱡᱟᱛᱤᱭᱚ ᱥᱛᱚᱨ ᱨᱮᱱᱟᱜ ᱛᱚᱛᱛᱷᱚ ᱯᱚᱨᱤᱥᱮᱵᱟ ᱵᱮᱵᱚᱥᱛᱷᱟ ᱛᱮᱭᱟᱨᱚᱜ ᱢᱟ᱾ ᱱᱚᱣᱟ ᱠᱟᱹᱢᱤ ᱞᱟᱹᱜᱤᱫ ᱚᱠᱛᱚ ᱫᱚ ᱛᱟᱦᱮᱱᱟ 2017 ᱥᱟᱞ ᱢᱟᱨᱪ ᱢᱟᱥ ᱫᱷᱟᱹᱵᱤᱡ᱾ 5 ᱱᱚᱢᱵᱚᱨ ᱦᱩᱭᱩᱜ ᱠᱟᱱᱟ ᱟᱹᱰᱤ ᱥᱚᱦᱚᱡ ᱛᱮ ᱢᱳᱵᱟᱭᱤᱞ ᱯᱚᱨᱤᱥᱮᱵᱟ ᱧᱟᱢ ᱨᱮᱱᱟᱜ ᱵᱮᱵᱚᱥᱛᱷᱟ᱾ ᱡᱟᱦᱟᱱ ᱯᱚᱨᱤᱥᱮᱵᱟ ᱵᱮᱵᱚᱥᱛᱷᱟ ᱛᱟᱞᱟᱛᱮ ᱢᱳᱵᱟᱭᱤᱞ ᱥᱚᱝᱡᱳᱜᱽ ᱵᱷᱟᱨᱚᱛ ᱡᱟᱠᱟᱛ 2.5 ᱞᱟᱠᱷ ᱟᱛᱳ ᱥᱟᱶ ᱱᱤᱥᱪᱤᱛ ᱵᱷᱟᱵᱽᱛᱮ ᱡᱳᱜᱟᱡᱳᱜᱽ ᱦᱩᱭᱩᱜ ᱢᱟ᱾ ᱟᱨᱦᱚᱸ ᱵᱟᱹᱠᱤ 44,000 ᱥᱟᱶ ᱱᱚᱝᱠᱟᱱ ᱡᱳᱜᱟᱡᱳᱜᱽ ᱯᱚᱨᱤᱥᱮᱵᱟ ᱵᱟᱲᱦᱟᱣ ᱠᱟᱛᱮ 2018 ᱥᱟᱞ ᱵᱷᱤᱛᱨᱤ ᱛᱮ ᱢᱩᱪᱟᱹᱫ ᱦᱩᱭᱩᱜᱼᱟ᱾ 5 ᱱᱚᱢᱵᱚᱨ ᱦᱩᱭᱩᱜ ᱠᱟᱱᱟ ᱤ-ᱜᱚᱵᱷᱟᱨᱱᱮᱱᱥ᱾ ᱱᱚᱣᱟ ᱫᱚ ᱥᱚᱨᱠᱟᱨᱤ ᱯᱟᱦᱴᱟ ᱨᱮᱱᱟᱜ ᱢᱤᱫᱴᱟᱝ ᱛᱩᱨᱟᱱᱛ ᱯᱚᱨᱤᱥᱮᱵᱟ ᱮᱢ ᱨᱮᱱᱟᱜ ᱵᱮᱵᱚᱥᱛᱷᱟ, ᱡᱟᱦᱟᱸ ᱦᱚᱛᱮᱡ ᱛᱮ ᱟᱹᱰᱤ ᱟᱭᱢᱟ ᱨᱚᱠᱚᱢᱟᱜ ᱵᱤᱥᱚᱭ ᱪᱮᱛᱟᱱ ᱨᱮ ᱛᱚᱛᱛᱷᱚ ᱥᱮ ᱤᱱᱯᱷᱚᱨᱢᱮᱥᱚᱱ ᱧᱟᱢᱚᱜᱼᱟ᱾ ᱱᱚᱣᱟ ᱫᱚ ᱯᱨᱚᱛᱤᱴᱤ ᱨᱟᱡᱽᱡᱚ ᱨᱮᱱᱟᱜ ᱡᱮᱞᱟ ᱵᱷᱤᱛᱛᱤᱠ ᱥᱟᱱᱟᱢ ᱛᱚᱛᱛᱷᱚ ᱠᱚ ᱧᱟᱢᱚᱜᱼᱟ᱾ ᱟᱨ ᱱᱚᱣᱟ ᱨᱮᱱᱟᱜ ᱫᱟᱭᱤᱛᱛᱚ ᱨᱮ ᱛᱟᱦᱮᱱᱟᱭ ᱡᱮᱞᱟ ᱥᱟᱥᱚᱠ ᱵᱟ ᱰᱤᱮᱢ᱾ ᱟᱨ ᱱᱚᱣᱟ ᱯᱚᱨᱤᱥᱮᱵᱟ ᱥᱟᱶ ᱟᱛᱳ ᱚᱲᱟᱜ ᱨᱮᱱᱟᱜ ᱛᱚᱛᱛᱷᱚ ᱢᱤᱛᱨᱚ ᱠᱮᱱᱫᱨᱚ, ᱥᱟᱭᱵᱟᱨ ᱠᱟᱯᱷᱮ, ᱯᱚᱧᱪᱟᱭᱮᱛ ᱫᱚᱯᱛᱚᱨ ᱥᱟᱶ ᱥᱚᱨᱟᱥᱚᱨᱤ ᱡᱳᱜᱟᱡᱳᱜᱽ ᱛᱟᱦᱮᱱᱟ᱾ ᱟᱨ ᱱᱚᱣᱟ ᱠᱚᱨᱮ ᱠᱷᱚᱱ ᱥᱟᱱᱟᱢ ᱟᱛᱳ ᱫᱤᱥᱚᱢ ᱨᱮᱱ ᱢᱟᱹᱱᱢᱤ ᱠᱚ ᱟᱭᱢᱟ ᱨᱚᱠᱚᱢᱟᱜ ᱛᱚᱛᱛᱷᱚ ᱥᱮ ᱱᱚᱛᱷᱤᱯᱚᱛᱨᱚ ᱠᱚ ᱧᱟᱢᱟ, ᱡᱮᱢᱚᱱ ᱢᱟᱹᱱᱢᱤ ᱠᱚᱣᱟᱜ ᱡᱟᱱᱟᱢ ᱜᱩᱡᱩᱜ ᱨᱮᱱᱟᱜ ᱱᱚᱛᱷᱤᱯᱚᱛᱨᱚ, ᱟᱫᱷᱟᱨ ᱠᱟᱨᱰ, ᱰᱤᱡᱤᱴᱟᱞ ᱨᱮᱥᱚᱱ ᱠᱟᱨᱰ, ᱫᱚᱞᱤᱞ, ᱯᱚᱨᱪᱟ, ᱥᱠᱩᱞ ᱥᱟᱨᱴᱤᱯᱷᱤᱠᱮᱴ, ᱵᱷᱳᱴᱟᱨ ᱠᱟᱨᱰ, ᱟᱭ ᱨᱮᱱᱟᱜ ᱯᱨᱚᱥᱚᱝᱥᱟᱯᱚᱛᱨᱚ, ᱟᱨᱚ OBC, SC, ST certificate ᱮᱢᱟᱱ ᱠᱚ᱾ ᱟᱨᱦᱚᱸ ᱯᱨᱟᱭ ᱱᱚᱣᱟ ᱥᱟᱶᱛᱮ 37ᱴᱤ ᱨᱚᱠᱚᱢᱟᱜ ᱛᱚᱛᱛᱷᱚ ᱱᱚᱛᱷᱤᱯᱚᱛᱨᱚ ᱧᱟᱢ ᱨᱮᱱᱟᱜ ᱯᱚᱨᱤᱥᱮᱵᱟ ᱵᱮᱵᱚᱥᱛᱷᱟ ᱛᱟᱦᱮᱱᱟ᱾ ᱟᱨ ᱥᱚᱨᱠᱟᱨᱤ ᱯᱟᱦᱴᱟ ᱨᱮᱱᱟᱜ ᱟᱹᱰᱤ ᱨᱚᱠᱚᱢ ᱫᱚᱯᱛᱚᱨ ᱨᱮᱱᱟᱜ ᱠᱟᱹᱢᱤ ᱦᱚᱨᱟ ᱠᱚᱦᱚᱸ ᱟᱹᱰᱤ ᱥᱚᱛᱛᱚᱨ ᱥᱤᱜᱤᱞᱚᱜᱼᱟ ᱚᱱᱞᱟᱭᱤᱱ ᱢᱟᱫᱽᱫᱷᱚᱢ ᱛᱮ᱾ ᱪᱮᱫᱟᱜ ᱵᱟᱝᱢᱟ ᱡᱮᱠᱳᱱᱳ ᱯᱷᱟᱭᱤᱞ ᱢᱤᱫ ᱴᱮᱵᱤᱞ ᱠᱷᱚᱱ ᱟᱨ ᱢᱤᱫ ᱴᱮᱵᱤᱞ ᱵᱟᱝ ᱤᱫᱤ ᱠᱟᱛᱮᱫ ᱚᱱᱞᱟᱭᱤᱱ ᱛᱮ ᱱᱚᱣᱟ ᱴᱮᱵᱤᱞ ᱠᱷᱚᱱ ᱥᱮ ᱮᱴᱟᱜ ᱚᱯᱷᱤᱥ ᱠᱷᱚᱱ ᱮᱴᱟᱜ ᱴᱮᱵᱤᱞ ᱨᱮ ᱛᱩᱨᱟᱱᱛ ᱠᱟᱹᱢᱤ ᱦᱚᱨᱟ ᱥᱤᱜᱤᱞᱚᱜᱼᱟ, ᱠᱷᱩᱵ ᱠᱚᱢ ᱥᱚᱢᱚᱭ ᱛᱮ ᱟᱨ ᱠᱚᱢ ᱠᱟᱹᱢᱤᱭᱟᱹ ᱠᱚ ᱫᱟᱨᱟᱭ ᱛᱮ᱾ 6 ᱱᱚᱢᱵᱚᱨ ᱦᱩᱭᱩᱜ ᱠᱟᱱᱟ IT training for job. ᱱᱚᱣᱟ ᱴᱨᱮᱱᱤᱝ ᱵᱟᱠᱷᱨᱟᱛᱮ ᱵᱷᱟᱨᱚᱛ ᱨᱮᱱᱟᱜ ᱥᱟᱱᱟᱢ ᱦᱩᱰᱤᱧ ᱥᱚᱦᱚᱨ ᱟᱨ ᱟᱛᱳ ᱚᱲᱟᱜ ᱨᱮᱱ 1 ᱠᱳᱴᱤ ᱯᱟᱹᱴᱷᱩᱣᱟᱹ ᱥᱮ ᱵᱮᱠᱟᱨ ᱜᱤᱫᱽᱨᱟᱹ ᱠᱚ ᱴᱨᱮᱱᱤᱝ ᱮᱢ ᱨᱮᱱᱟᱜ ᱵᱮᱵᱚᱥᱛᱷᱟ ᱦᱩᱭᱩᱜᱼᱟ᱾ ᱟᱨ ᱱᱚᱣᱟ ᱴᱨᱮᱱᱤᱝ ᱠᱟᱹᱢᱤ ᱦᱚᱨᱟ 2020 ᱥᱟᱞ ᱵᱷᱤᱛᱨᱤ ᱛᱮ ᱢᱩᱪᱟᱹᱫ ᱠᱟᱛᱮ IT sector ᱠᱚᱨᱮ ᱜᱮ ᱪᱟᱹᱠᱨᱤ ᱠᱚ ᱮᱢᱟ ᱠᱚᱣᱟ᱾ 7 ᱱᱚᱢᱵᱚᱨ ᱦᱩᱭᱩᱜ ᱠᱟᱱᱟ ᱤ-ᱠᱨᱟᱱᱛᱤ᱾ ᱱᱚᱣᱟ ᱫᱚ ᱢᱤᱫᱴᱟᱝ ᱯᱚᱨᱤᱥᱮᱵᱟ ᱡᱟᱦᱟᱱ ᱫᱟᱨᱟᱭ ᱛᱮ ᱵᱳᱭᱫᱩᱛᱤᱱ ᱯᱚᱨᱤᱥᱮᱵᱟ ᱥᱮ ᱤᱞᱮᱠᱴᱨᱚᱱᱤᱠ ᱥᱟᱨᱵᱷᱤᱥ ᱥᱟᱱᱟᱢ ᱢᱟᱹᱱᱢᱤ ᱠᱚ ᱮᱢᱚᱜ ᱨᱮᱱᱟᱜ ᱵᱮᱵᱚᱥᱛᱷᱟ, ᱡᱮᱢᱚᱱ ᱥᱟᱥᱛᱷᱚ ᱪᱮᱛᱟᱱ ᱨᱮ, ᱥᱤᱠᱷᱱᱟᱹᱛ ᱤᱫᱤ ᱠᱟᱛᱮ, ᱪᱟᱥ ᱟᱵᱟᱫ ᱤᱫᱤ ᱠᱟᱛᱮ, ᱠᱳᱨᱴ ᱠᱟᱪᱷᱟᱨᱤ ᱨᱮᱱᱟᱜ ᱵᱤᱪᱟᱹᱨ ᱟᱪᱟᱨ ᱤᱫᱤ ᱠᱟᱛᱮ, ᱢᱟᱹᱱᱢᱤ ᱠᱚᱣᱟᱜ ᱱᱤᱨᱟᱯᱚᱫ ᱤᱫᱤ ᱠᱟᱛᱮ ᱟᱨ ᱚᱨᱛᱷᱚᱱᱳᱭᱛᱤᱠ ᱥᱚᱝᱠᱨᱟᱱᱛᱚ ᱵᱤᱥᱚᱭ ᱪᱮᱛᱟᱱ ᱨᱮ ᱯᱚᱨᱤᱥᱮᱵᱟ ᱮᱢ ᱨᱮᱱᱟᱜ ᱵᱮᱵᱚᱥᱛᱷᱟ ᱛᱮᱭᱟᱨ ᱛᱟᱦᱮᱱᱟ᱾ 8 ᱱᱚᱢᱵᱚᱨ, ᱜᱞᱳᱵᱟᱞ ᱤᱱᱯᱷᱚᱨᱢᱮᱥᱚᱱ, ᱟᱱᱛᱚᱨᱡᱟᱛᱤᱠ ᱥᱛᱚᱨ ᱨᱮᱱᱟᱜ ᱛᱚᱛᱛᱷᱚ ᱥᱮ ᱠᱷᱚᱵᱚᱨᱟᱠᱷᱚᱵᱚᱨ, ᱱᱟᱱᱟᱱ ᱱᱚᱛᱷᱤᱯᱚᱛᱨᱚ ᱚᱱᱞᱟᱭᱤᱱ ᱛᱮ ᱞᱳᱰ ᱠᱟᱛᱮ ᱥᱳᱥᱟᱞ ᱢᱤᱰᱤᱭᱟ ᱯᱞᱟᱴᱯᱷᱚᱨᱢ ᱛᱟᱞᱟᱛᱮ ᱱᱟᱜᱚᱨᱤᱠ ᱠᱚᱴᱷᱮᱱ ᱥᱮᱴᱮᱨ ᱟᱠᱚᱣᱟ᱾ ᱟᱨ ᱱᱚᱣᱟ ᱠᱚᱫᱚ mygovernment.in website ᱛᱟᱞᱟᱛᱮ ᱵᱟᱱᱟᱨ ᱛᱚᱨᱚᱯ ᱥᱟᱶ ᱥᱟᱱᱟᱢ ᱱᱟᱜᱚᱨᱤᱠ ᱟᱨ ᱥᱚᱨᱠᱟᱨ ᱯᱟᱦᱴᱟ ᱥᱟᱶ ᱡᱳᱜᱟᱡᱳᱜᱽ ᱵᱮᱵᱚᱥᱛᱷᱟ ᱠᱟᱛᱮ ᱢᱟᱹᱱᱢᱤ ᱠᱚ ᱮᱢ ᱨᱮᱱᱟᱜ ᱵᱮᱵᱚᱥᱛᱷᱟ ᱛᱟᱦᱮᱱᱟ᱾ ᱟᱨ ᱱᱚᱣᱟ ᱥᱟᱭᱤᱴ ᱛᱟᱞᱟᱛᱮ ᱢᱟᱹᱱᱢᱤ ᱠᱚᱦᱚᱸ ᱟᱭᱢᱟ ᱨᱚᱠᱚᱢᱟᱜ ᱯᱚᱨᱟᱢᱚᱨᱥᱚ, ᱟᱨᱫᱟᱥ, ᱟᱵᱮᱫᱚᱱ, ᱪᱤᱱᱛᱟᱹ ᱵᱷᱟᱵᱽᱱᱟ ᱟᱨ ᱥᱤᱫᱽᱫᱷᱟᱱᱛᱚ ᱠᱚ ᱠᱳᱞ ᱨᱩᱣᱟᱹᱲ ᱫᱟᱲᱮᱭᱟᱜ ᱢᱟ ᱥᱚᱨᱠᱟᱨ ᱴᱷᱮᱱ᱾ 9 ᱱᱚᱢᱵᱚᱨ ᱦᱩᱭᱩᱜ ᱠᱟᱱᱟ ᱟᱨᱞᱤ ᱦᱟᱨᱵᱷᱮᱥᱴ ᱯᱨᱳᱜᱨᱟᱢᱥ, ᱚᱨᱛᱷᱟᱛ ᱞᱚᱜᱚᱱ ᱛᱮ ᱱᱚᱣᱟ ᱨᱮᱱᱟᱜ ᱚᱨᱡᱚ ᱧᱟᱢ ᱞᱟᱹᱜᱤᱫ ᱛᱮ ᱣᱟᱭᱯᱷᱟᱭ ᱨᱮᱱᱟᱜ ᱥᱩᱡᱳᱜᱽ ᱥᱩᱵᱤᱫᱷᱟ ᱧᱟᱢ ᱞᱟᱹᱜᱤᱫ ᱛᱮ ᱫᱤᱥᱚᱢ ᱨᱮᱱᱟᱜ ᱥᱟᱱᱟᱢ ᱤᱭᱩᱱᱤᱵᱷᱟᱨᱥᱤᱴᱤ ᱠᱚ ᱤᱢᱮᱞ ᱵᱮᱱᱟᱣ ᱠᱟᱛᱮ ᱯᱨᱟᱛᱷᱚᱢᱤᱠ ᱥᱛᱚᱨ ᱨᱮ ᱡᱳᱜᱟᱡᱳᱜᱽ ᱠᱟᱛᱮ ᱣᱟᱭᱯᱷᱟᱭ ᱯᱷᱮᱥᱤᱞᱤᱴᱤ ᱠᱚ ᱮᱢᱟ ᱠᱚᱣᱟ᱾ ᱟᱨ ᱟᱫᱷᱟᱨ ᱠᱟᱨᱰ ᱱᱚᱢᱵᱚᱨ ᱛᱮ ᱡᱚᱯᱲᱟᱣ ᱠᱟᱛᱮ ᱥᱚᱨᱠᱟᱨ ᱯᱟᱦᱴᱟ ᱨᱮᱱ ᱥᱟᱱᱟᱢ ᱠᱟᱹᱢᱤᱭᱟᱹ ᱠᱚᱣᱟᱜ ᱵᱟᱭᱳᱢᱮᱴᱨᱤᱠ ᱯᱚᱫᱽᱫᱷᱚᱛᱤ ᱛᱮ ᱦᱟᱡᱽᱨᱟ ᱦᱟᱛᱟᱣ ᱛᱟᱠᱚᱣᱟ ᱠᱚ, ᱡᱟᱦᱟᱸ ᱫᱚ ᱚᱱᱞᱟᱭᱤᱱ ᱛᱮ ᱚᱯᱷᱤᱥ ᱨᱮᱱᱟᱜ ᱫᱤᱱᱟᱹᱢ ᱦᱟᱡᱽᱨᱟ ᱥᱮ ᱮᱴᱮᱱᱰᱮᱱᱥ ᱨᱮᱠᱚᱨᱰ ᱛᱟᱦᱮᱱᱟ᱾ ᱡᱟᱦᱟᱸ ᱯᱚᱨᱤᱠᱟᱴᱷᱟᱢᱳ ᱥᱮ ᱤᱱᱯᱷᱨᱟᱥᱴᱨᱟᱠᱪᱟᱨ ᱨᱮᱱᱟᱜ ᱠᱟᱛᱷᱟ ᱠᱚ ᱞᱟᱦᱟᱛᱤᱧ ᱞᱟᱹᱭ ᱠᱮᱫᱟ, ᱚᱱᱟ ᱠᱚ ᱵᱮᱜᱚᱨ ᱰᱤᱡᱤᱴᱟᱞ ᱤᱱᱰᱤᱭᱟ ᱛᱮᱭᱟᱨ ᱪᱮᱛᱟᱱ ᱨᱮ ᱟᱨᱦᱚᱸ ᱥᱚᱨᱠᱟᱨ ᱟᱹᱰᱤᱜᱟᱱ ᱥᱩᱡᱳᱜᱽ ᱥᱩᱵᱤᱫᱷᱟ ᱫᱚᱦᱚ ᱨᱮᱱᱟᱜ ᱥᱤᱫᱽᱫᱷᱟᱱᱛᱚᱭ ᱦᱟᱛᱟᱣ ᱟᱠᱟᱫᱟ᱾ ᱚᱱᱟ ᱠᱚᱫᱚ ᱦᱩᱭᱩᱜ ᱠᱟᱱᱟ ᱰᱤᱡᱤᱴᱟᱞ ᱞᱚᱠᱟᱨ ᱥᱤᱥᱴᱮᱢ, ᱢᱟᱹᱱᱢᱤ ᱠᱚᱣᱟᱜ ᱤᱢᱯᱚᱨᱴᱮᱱᱴ ᱰᱚᱠᱩᱢᱮᱱᱴ ᱡᱮᱢᱚᱱ PAN card, passport, marksheet, degree certificate, ᱫᱚᱞᱤᱞ, ᱯᱚᱨᱪᱟ, voter card, digital ration card ᱮᱢᱟᱱ ᱛᱮᱱᱟᱜ ᱠᱚ ᱱᱤᱨᱟᱯᱚᱫ ᱡᱟᱭᱜᱟ ᱨᱮ ᱜᱚᱪᱪᱷᱤᱛ ᱥᱟᱺᱦᱤᱡ ᱰᱤᱡᱤᱴᱟᱞ ᱟᱠᱟᱨ ᱛᱮ ᱫᱚᱦᱚ ᱜᱟᱱᱚᱜ ᱢᱟ᱾ ᱚᱱᱟ ᱰᱚᱠᱩᱢᱮᱱᱴ ᱥᱮ ᱱᱚᱛᱷᱤᱯᱚᱛᱨᱚ ᱠᱚ ᱫᱚᱨᱠᱟᱨ ᱢᱚᱛᱚ ᱩᱫᱩᱜ ᱜᱟᱱᱚᱜᱼᱟ ᱚᱨᱤᱡᱤᱱᱟᱞ ᱪᱷᱟᱲᱟ ᱜᱮ, ᱟᱨ ᱡᱷᱚᱛᱚ ᱡᱟᱭᱜᱟ ᱨᱮ ᱵᱟᱛᱟᱣ ᱦᱟᱛᱟᱣ ᱦᱩᱭᱩᱜᱼᱟ᱾ ᱰᱤᱡᱤᱴᱟᱞ ᱤᱱᱰᱤᱭᱟ ᱵᱟᱵᱚᱛ ᱛᱷᱩᱛᱤ ᱯᱮ ᱟᱸᱡᱚᱢ ᱠᱮᱫ ᱛᱟᱵᱚᱱᱟ᱾ ᱛᱷᱩᱛᱤ ᱠᱮᱫᱟᱭ ᱵᱟᱵᱩᱨᱟᱢ ᱦᱮᱢᱵᱨᱚᱢ᱾ ᱱᱚᱣᱟ ᱛᱷᱩᱛᱤ ᱫᱚ ᱤᱝᱨᱮᱡᱤ 2016 ᱥᱟᱞ ᱨᱮ ᱨᱮᱠᱚᱨᱰᱤᱝ ᱦᱩᱭ ᱞᱮᱱᱟ᱾ ᱱᱤᱛᱚᱜ ᱟᱸᱡᱚᱢ ᱛᱟᱵᱚᱱ ᱯᱮ ᱜᱟᱯᱟᱱᱟᱜ ᱟᱠᱷᱲᱟ ᱠᱟᱹᱢᱤ ᱦᱚᱨᱟ᱾ ᱜᱟᱯᱟ ᱥᱟᱱᱛᱟᱲᱤ ᱟᱠᱷᱲᱟ ᱨᱮ ᱟᱸᱡᱚᱢᱚᱜᱼᱟ ᱢᱚᱱᱤᱠᱟ ᱢᱟᱱᱰᱤ ᱟᱨ ᱥᱟᱶᱛᱮᱱ ᱠᱚᱣᱟᱜ ᱥᱮᱨᱮᱧ, ᱥᱤᱛᱟᱨᱟᱱᱤ ᱦᱟᱸᱥᱫᱟ ᱟᱨ ᱥᱟᱶᱛᱮᱱ ᱠᱚᱣᱟᱜ ᱥᱮᱨᱮᱧ, ᱟᱨ ᱮ ᱥᱮᱨᱮᱧᱟ ᱱᱚᱨᱮᱱᱫᱨᱚᱱᱟᱛᱷ ᱦᱮᱢᱵᱨᱚᱢ᱾ ᱤᱱᱟᱹ ᱵᱮᱜᱚᱨ ᱟᱸᱡᱚᱢᱚᱜᱼᱟ ᱥᱮᱪᱮᱫ ᱟᱱ ᱛᱤᱨᱞᱟᱹ ᱠᱚᱣᱟᱜ ᱥᱟᱶᱛᱟ ᱪᱮᱛᱟᱱ ᱟᱸᱜᱤᱵᱷᱟᱨ᱾ ᱱᱚᱣᱟ ᱥᱟᱛᱟᱢ ᱵᱟᱵᱚᱛ ᱛᱷᱩᱛᱤ, ᱛᱷᱩᱛᱤᱭᱟᱭ ᱠᱟᱯᱩᱨ ᱢᱩᱱᱤ ᱴᱩᱰᱩ᱾ ᱜᱟᱯᱟᱱᱟᱜ ᱟᱠᱷᱲᱟ ᱠᱟᱹᱢᱤ ᱦᱚᱨᱟ ᱯᱮ ᱟᱸᱡᱚᱢ ᱠᱮᱫ ᱛᱟᱵᱚᱱᱟ᱾ ᱛᱮᱦᱮᱧᱟᱜ ᱥᱟᱱᱛᱟᱲᱤ ᱟᱠᱷᱲᱟ ᱨᱮᱭᱟᱜ ᱢᱩᱪᱟᱹᱫ ᱨᱮᱫᱚ ᱟᱸᱡᱚᱢ ᱛᱟᱵᱚᱱ ᱯᱮ ᱫᱩᱞᱟᱹᱞᱤ ᱵᱟᱞᱟ ᱥᱚᱨᱮᱱ ᱟᱨ ᱥᱟᱶᱛᱮᱱ ᱠᱚᱣᱟᱜ ᱢᱟᱛᱣᱟᱨ ᱥᱮᱨᱮᱧ᱾ ᱥᱮᱨᱮᱧ ᱨᱮᱫᱚ ᱫᱩᱞᱟᱹᱞᱤ ᱵᱟᱞᱟ ᱥᱚᱨᱮᱱ ᱟᱨ ᱞᱩᱥᱠᱤ ᱥᱚᱨᱮᱱ᱾ ᱫᱩᱞᱟᱹᱲ ᱵᱟᱞᱟ ᱥᱚᱨᱮᱱ ᱟᱨ ᱥᱟᱶᱛᱮᱱ ᱠᱚᱣᱟᱜ ᱢᱟᱛᱣᱟᱨ ᱥᱮᱨᱮᱧ ᱯᱮ ᱟᱸᱡᱚᱢ ᱠᱮᱫ ᱛᱟᱵᱚᱱᱟ᱾ ᱥᱮᱨᱮᱧ ᱨᱮᱫᱚ ᱠᱤᱱ ᱛᱟᱦᱮᱸ ᱞᱮᱱᱟ ᱫᱩᱞᱟᱹᱞᱤ ᱵᱟᱞᱟ ᱥᱚᱨᱮᱱ ᱟᱨ ᱞᱩᱥᱠᱤ ᱥᱚᱨᱮᱱ᱾ ᱱᱚᱣᱟ ᱥᱮᱨᱮᱧ ᱥᱟᱶ ᱛᱮᱜᱮ ᱛᱮᱦᱮᱧᱟᱜ ᱥᱟᱱᱛᱟᱲᱤ ᱟᱠᱷᱲᱟ ᱫᱚ ᱱᱚᱰᱮ ᱜᱮ ᱢᱩᱪᱟᱹᱫ ᱮᱱᱟ᱾